ᱡᱚᱦᱟᱨ ᱜᱮ ᱵᱚᱭᱦᱟ ᱠᱚ, ᱡᱷᱚᱛᱚ ᱦᱚᱲ ᱵᱚ ᱧᱮᱞᱮᱫ ᱜᱮᱭᱟ ᱡᱮ ᱛᱤᱱᱟᱹᱝ ᱦᱚᱲ ᱱᱚᱣᱟ ᱵᱮᱢᱟᱨ ᱛᱮᱠᱚ ᱜᱩᱡᱩᱜ ᱠᱟᱱᱟ᱾ ᱚᱱᱟᱜᱮ ᱟᱹᱰᱤ ᱩᱭᱦᱟᱹᱨ ᱨᱮᱭᱟᱜ ᱠᱟᱛᱷᱟ᱾ ᱟᱵᱚ ᱫᱤᱥᱚᱢ ᱨᱮ ᱢᱮᱰᱤᱠᱮᱞ ᱥᱟᱭᱮᱱᱥ ᱩᱱᱟᱹᱝ ᱰᱮᱵᱷᱞᱚᱯ ᱠᱟᱛᱮ ᱨᱮᱦᱚᱸ ᱱᱚᱣᱟ ᱨᱮᱱᱟᱜ ᱨᱟᱱ ᱢᱩᱨᱜᱟᱹᱱ ᱜᱮ ᱪᱮᱫᱟᱜ ᱵᱟᱝ ᱠᱚ ᱩᱰᱩᱠ ᱫᱟᱲᱮᱭᱟᱜ ᱠᱟᱱᱟ? ᱵᱚᱭᱦᱟ ᱠᱚ, ᱟᱹᱰᱤ ᱫᱩᱠ ᱨᱮᱭᱟᱜ ᱠᱟᱛᱷᱟ ᱡᱮ ᱱᱚᱣᱟ ᱵᱮᱢᱟᱨ ᱫᱚ ᱦᱚᱲ ᱜᱮᱠᱚ ᱵᱮᱱᱟᱣ ᱟᱠᱟᱫᱼᱟ᱾ ᱢᱟᱱᱮ ᱫᱚ ᱠᱤᱪᱷᱩ ᱰᱟᱠᱛᱚᱨ ᱜᱮ ᱨᱟᱱ ᱵᱚᱫᱚᱞ ᱛᱮ ᱦᱚᱲ ᱜᱚᱡ ᱵᱮᱢᱟᱨ ᱦᱚᱸᱠᱚ ᱵᱮᱱᱟᱣ ᱠᱮᱫᱼᱟ᱾ ᱱᱚᱣᱟ ᱠᱟᱛᱷᱟ ᱫᱚ ᱯᱷᱨᱟᱱᱥ ᱨᱤᱱᱤᱡ ᱱᱳᱵᱮᱞ ᱵᱤᱡᱮᱛᱟ ᱯᱩᱨᱩᱫᱷᱩᱞ ᱥᱟᱭᱮᱱᱴᱤᱥᱴ ᱞᱚᱠ ᱢᱚᱴᱟᱜᱱᱤᱨ ᱛᱤᱠᱤᱱ ᱡᱳᱨ ᱛᱮᱠᱤᱱ ᱢᱮᱱ ᱦᱚᱪᱚᱭᱮᱫᱼᱟ᱾ ᱡᱮᱢᱚᱱ ᱪᱟᱭᱱᱟ ᱠᱷᱚᱱ ᱚᱰᱚᱠ ᱟᱠᱟᱱᱟ, ᱛᱟᱦᱞᱮ ᱪᱟᱭᱱᱟ ᱨᱮᱜᱮ ᱱᱚᱣᱟ ᱨᱮᱭᱟᱜ ᱛᱮᱭᱟᱨ ᱦᱚᱸ ᱦᱩᱭ ᱟᱠᱟᱱᱟ᱾ ᱱᱤᱛᱚᱜ ᱟᱹᱰᱤ ᱜᱚᱴᱟᱝ ᱠᱟᱛᱷᱟ ᱛᱮ ᱵᱟᱰᱟᱭ ᱡᱟᱣᱨᱟᱭᱮᱱᱟ ᱡᱮ ᱱᱚᱣᱟ ᱫᱷᱟᱹᱨᱛᱤ ᱨᱮ ᱥᱩᱯᱟᱨ ᱯᱟᱣᱟᱨ ᱵᱮᱱᱟᱣ ᱞᱟᱹᱜᱤᱫ ᱛᱮ ᱪᱟᱭᱱᱟ ᱱᱚᱣᱟ ᱜᱮᱛᱟᱭ ᱢᱤᱫᱴᱟᱝ ᱦᱚᱛᱤᱭᱟᱨ ᱟᱨ ᱦᱚᱨᱮ ᱵᱷᱟᱹᱵᱤ ᱟᱠᱟᱫᱼᱟ᱾ ᱛᱚ ᱱᱤᱛᱚᱜ ᱫᱚ ᱡᱷᱚᱛᱚ ᱫᱮᱥ ᱠᱚ ᱵᱟᱰᱟᱭ ᱠᱮᱜᱼᱟ ᱟᱨ ᱠᱚ ᱠᱚᱱᱯᱷᱟᱨᱢᱮᱱ ᱜᱮᱭᱟ ᱡᱮ ᱱᱚᱣᱟ ᱠᱳᱨᱳᱱᱟ ᱵᱷᱟᱭᱨᱟᱥ ᱦᱚᱸ ᱢᱮᱰ ᱤᱱ ᱪᱟᱭᱱᱟ ᱜᱮ᱾ ᱟᱨ ᱱᱚᱣᱟ ᱨᱮᱭᱟᱜ ᱵᱷᱚᱭᱟᱵᱚᱦᱚᱛᱟ ᱟᱹᱰᱤᱜᱟᱱ ᱜᱮ ᱵᱷᱚᱭᱚᱝᱠᱚᱨ ᱜᱮᱭᱟ᱾ ᱚᱱᱟᱛᱮ ᱟᱵᱚ ᱵᱷᱟᱨᱚᱛ ᱥᱚᱨᱠᱟᱨ ᱟᱨ ᱠᱤᱪᱷᱩ ᱤᱭᱩᱨᱳᱯ ᱨᱤᱱ ᱫᱮᱥ ᱠᱚ ᱢᱮᱥᱟ ᱠᱟᱛᱮ ᱪᱟᱭᱱᱟ ᱮᱜᱮᱱᱥᱴ ᱨᱮ ᱠᱚᱴᱷᱳᱨ ᱠᱟᱨᱡᱟᱱᱩᱥᱴᱷᱟᱱ ᱠᱚ ᱤᱫᱤᱭᱟ ᱢᱮᱱᱛᱮ ᱨᱚᱯᱚᱲ ᱜᱚᱴᱟ ᱞᱮᱠᱟᱱᱟ᱾ ᱵᱟᱝᱠᱷᱟᱱ ᱫᱚ ᱱᱚᱣᱟ ᱫᱷᱟᱹᱨᱛᱤ ᱨᱮ ᱦᱚᱲ ᱜᱮ ᱡᱷᱚᱛᱚ ᱠᱚ ᱜᱚᱡ ᱪᱟᱵᱟᱜᱼᱟ ᱱᱚᱣᱟ ᱪᱟᱭᱱᱟ ᱵᱮᱱᱟᱣ ᱦᱚᱛᱤᱭᱟᱨ ᱛᱮ᱾ ᱚᱱᱟᱛᱮ ᱟᱵᱚᱭᱤᱡ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱤᱠᱤᱱ ᱱᱤᱛᱚᱜ ᱡᱷᱚᱛᱚ ᱵᱩᱡᱷᱟᱹᱢᱚᱲᱟ ᱪᱟᱭᱱᱟ ᱠᱷᱚᱱᱮ ᱥᱟᱦᱟ ᱥᱟᱹᱨᱤᱭᱮᱜᱼᱟ᱾ ᱟᱜᱟᱢᱤ ᱵᱷᱚᱵᱤᱥᱥᱚᱛ ᱨᱮ ᱪᱟᱭᱱᱟ ᱟᱨ ᱯᱟᱠᱤᱥᱛᱟᱱ ᱞᱮᱠᱟᱱ ᱫᱷᱳᱠᱟᱵᱟᱡᱽ ᱫᱮᱥ ᱠᱷᱚᱱ ᱠᱳᱱᱳᱥᱤ ᱯᱨᱚᱠᱟᱨ ᱪᱩᱠᱛᱤ ᱜᱮ ᱵᱟᱝ ᱜᱚᱴᱟᱞᱚᱜᱼᱟ ᱢᱮᱱᱛᱮ ᱵᱷᱟᱨᱚᱛ ᱥᱚᱨᱠᱟᱨᱟᱜ ᱟᱸᱥ᱾ ᱛᱚᱵᱮ ᱱᱚᱣᱟ ᱵᱷᱤᱰᱤᱭᱳ ᱨᱮᱫᱚ ᱤᱱᱟᱹᱝ ᱜᱮ ᱵᱚᱭᱦᱟ ᱠᱚ᱾ ᱫᱩᱥᱨᱟᱹ ᱵᱷᱤᱰᱤᱭᱳ ᱨᱮᱵᱚ ᱵᱟᱲᱟᱭᱟ ᱵᱷᱟᱨᱚᱛ ᱠᱷᱚᱱ ᱪᱟᱭᱱᱟ ᱛᱤᱱᱟᱹᱝ ᱮ ᱥᱚᱠᱛᱤᱥᱟᱞᱤᱭᱟ᱾ ᱡᱚᱦᱟᱨ᱾